ᱢᱮᱰᱟᱢ, ᱢᱤᱫᱴᱮᱡ ᱯᱷᱳᱴᱳᱧ ᱩᱰᱩᱠ ᱛᱟᱢᱟ ᱱᱚᱣᱟ ᱠᱮᱢᱮᱨᱟ ᱛᱮ, ᱯᱩᱨᱟᱹ ᱡᱷᱟᱠᱟᱥ ᱤᱧ ᱩᱰᱩᱠ ᱛᱟᱢᱟ᱾ ᱦᱮᱸ? ᱟᱢ ᱢᱟᱢ ᱪᱷᱟᱹᱯᱨᱤ ᱠᱚᱲᱟ ᱠᱟᱱ᱾ ᱤᱧ ᱫᱚ ᱪᱷᱟᱹᱯᱨᱤ ᱠᱚᱲᱟᱣᱟᱜ ᱠᱮᱢᱮᱨᱟ ᱛᱮᱫᱚ ᱵᱟᱹᱧ ᱯᱷᱳᱴᱳᱜᱼᱟ᱾ ᱪᱮᱫ ᱞᱟᱹᱜᱤᱫ? ᱯᱷᱳᱴᱳ ᱵᱷᱟᱭᱨᱟᱞ ᱠᱟᱛᱮ ᱚᱲᱟᱜ ᱨᱮᱢ ᱫᱟᱞ ᱦᱚᱪᱚᱧ ᱞᱟᱹᱜᱤᱫ? ᱵᱟᱝ ᱢᱮᱰᱟᱢ, ᱩᱱᱠᱩ ᱠᱚ ᱠᱚᱲᱟ ᱞᱮᱠᱟ ᱫᱚ ᱤᱧ ᱫᱚ ᱵᱟᱝ ᱠᱟᱹᱱᱟᱹᱧ᱾ ᱤᱧ ᱫᱚ ᱯᱷᱳᱴᱳ ᱫᱚ ᱵᱟᱹᱧ ᱫᱚᱦᱚᱭ ᱛᱟᱠᱚᱣᱟ, ᱩᱰᱩᱠ ᱠᱟᱛᱮ ᱰᱟᱭᱨᱮᱠᱴ ᱤᱧ ᱮᱢ ᱠᱟᱛᱟ ᱠᱚᱣᱟ᱾ ᱤᱧ ᱫᱚ ᱵᱟᱹᱧ ᱯᱷᱳᱴᱳᱜᱼᱟ᱾ ᱧᱮᱞ ᱢᱮ ᱮᱱᱛᱮ ᱢᱤᱫ ᱫᱷᱟᱣ᱾ ᱵᱟᱹᱧ ᱧᱮᱞᱟ᱾ ᱥᱚᱪ ᱞᱮ ᱢᱮ ᱮᱱᱛᱮ ᱢᱤᱫ ᱫᱷᱟᱣ᱾ ᱵᱟᱹᱧ ᱥᱚᱪᱟ᱾ ᱧᱮᱞ ᱢᱮ ᱮᱱᱛᱮ, ᱵᱟᱫ ᱨᱮᱢ ᱯᱟᱭᱛᱟᱜᱼᱟ᱾ ᱪᱟᱞᱟᱜ ᱜᱩᱲᱤᱭᱮ ᱞᱟᱸᱫᱟ ᱠᱮᱫᱟ, ᱛᱟ ᱵᱩᱡᱷᱟᱹᱣᱟ ᱤᱧ ᱫᱚ ᱟᱭᱟᱜ ᱫᱤᱞ ᱨᱮ ᱡᱟᱭᱜᱟ ᱫᱚ ᱮᱢᱟᱣᱫᱤᱧᱟ᱾ ᱚᱲᱟᱜ ᱪᱟᱞᱟᱜ ᱛᱮ ᱟᱨ ᱢᱤᱫ ᱫᱷᱟᱣ ᱠᱚᱭᱚᱜ ᱤᱧᱟ ᱥᱮ, ᱯᱟᱠᱠᱟ ᱢᱮᱱᱟᱜᱼᱟ ᱟᱭᱟᱜ ᱫᱤᱞ ᱨᱮᱫᱚᱭ ᱥᱟᱡᱟᱣᱤᱧ ᱜᱮᱭᱟ᱾ ᱳ ᱦᱳ ᱦᱳ, ᱠᱚᱭᱚᱜ ᱠᱤᱫᱤᱧ ᱜᱮ, ᱢᱤᱫ ᱰᱮᱠ ᱛᱟᱲᱟᱢ ᱠᱟᱛᱮ ᱛᱚᱦᱚᱜᱚᱜᱼᱟᱭ ᱥᱮ, ᱛᱟ ᱯᱟᱠᱠᱟᱧ ᱵᱩᱡᱷᱟᱹᱣ ᱠᱮᱫ ᱜᱮ᱾ ᱩᱱᱤᱭᱮ ᱛᱚᱦᱚᱜ ᱮᱱ ᱠᱷᱟᱱ ᱟᱢ ᱫᱚ ᱪᱮᱫ ᱮᱢ ᱵᱩᱡᱷᱟᱹᱣ ᱠᱮᱫᱟ? ᱩᱱᱤᱭᱮ ᱛᱚᱦᱚᱜ ᱮᱱ ᱠᱷᱟᱱ ᱤᱧ ᱫᱩᱧ ᱵᱩᱡᱷᱟᱹᱣ ᱠᱮᱫᱟ ᱡᱟᱦᱟᱸᱭ ᱠᱚ ᱮᱜᱮᱨ ᱠᱮᱫᱮᱭᱟ᱾ ᱤᱧ ᱢᱤᱫᱴᱮᱡ ᱮᱠᱫᱚᱢ ᱠᱷᱟᱛᱟᱨᱱᱟᱠ ᱯᱷᱳᱴᱳᱧ ᱢᱮᱥᱮ, ᱯᱷᱳᱴᱳ᱾ ᱦᱟᱴ, ᱤᱧ ᱫᱚ ᱠᱚᱲᱟ ᱫᱚ ᱵᱟᱹᱧ ᱯᱷᱳᱴᱳ ᱠᱚᱣᱟ, ᱠᱩᱲᱤᱧ ᱯᱷᱳᱴᱳ ᱞᱟᱦᱟ ᱠᱚᱣᱟ, ᱵᱩᱦᱱᱤ ᱵᱟᱴᱟ ᱦᱩᱭᱩᱜᱼᱟ᱾ ᱟᱫᱚ ᱪᱮᱫ ᱟᱫᱚ, ᱤᱧ ᱫᱚ ᱠᱟᱪᱟ ᱫᱚ ᱵᱟᱹᱧ ᱮᱢᱚᱜ ᱠᱟᱱᱟ᱾ ᱠᱟᱪᱟ ᱤᱧᱟᱹᱜ, ᱦᱚᱲᱢᱚ ᱤᱧᱟᱹᱜ, ᱥᱟᱠᱟᱞ ᱤᱧᱟᱹᱜ, ᱠᱷᱟᱹᱞᱤ ᱯᱷᱳᱴᱳᱧ ᱞᱟᱹᱭᱟᱢ ᱠᱟᱱᱟ ᱟᱢ ᱫᱚ᱾ ᱤᱧᱤᱧ ᱵᱩᱡᱷᱟᱹᱣᱮᱫ ᱜᱮᱭᱟ ᱥᱟᱱᱟᱢ ᱟᱢᱟᱜ ᱠᱟᱱ ᱜᱮᱭᱟ, ᱢᱮᱱᱠᱷᱟᱱ ᱵᱩᱦᱱᱤ ᱵᱟᱴᱟ ᱦᱩᱭᱩᱜ ᱛᱤᱧᱟᱹ, ᱛᱟᱵᱤᱧ ᱯᱷᱳᱴᱳ ᱢᱮᱭᱟ᱾ ᱵᱩᱦᱱᱤᱧ ᱮᱢᱟᱢᱟ? ᱦᱮᱸ ᱫᱮᱱ᱾ Came here to party, I'm not gonna lie. To call up somebody, 'cause I ain't got the time. Nah, nah. ᱪᱮᱫ ᱯᱷᱳᱴᱳ ᱠᱷᱤᱪᱟᱹᱣ ᱠᱟᱭᱟ? ᱟᱨᱮ ᱵᱟᱯ ᱨᱮ ᱵᱟᱯ! ᱪᱮᱫ ᱯᱷᱳᱴᱳ ᱠᱷᱤᱪᱟᱹᱣ ᱠᱟ? ᱟᱨᱮ ᱵᱟᱯ ᱵᱟᱯ! ᱱᱚᱣᱟ ᱛᱟᱭᱚᱢ ᱛᱮᱭᱟᱜ ᱯᱷᱳᱴᱳ ᱥᱮ ᱮᱠᱫᱚᱢ ᱤᱧ ᱠᱳᱞ ᱟᱭᱟ᱾ ᱮᱢ ᱠᱳᱞ ᱟᱭᱟ ᱦᱟᱭᱟ? ᱵᱩᱲᱵᱟᱠ ᱜᱮ ᱠᱷᱟᱱ ᱵᱩᱡᱷᱟᱹᱣᱟ᱾ ᱦᱮᱸ, ᱵᱩᱡᱷᱟᱹᱣ ᱠᱤᱫᱟᱹᱧ, ᱠᱟᱪᱟ ᱫᱮᱱ᱾ ᱤᱧᱤᱧ ᱵᱩᱡᱷᱟᱹᱣᱮᱫ ᱜᱮᱭᱟ, ᱱᱚᱝᱠᱟ ᱫᱚ ᱥᱟᱱᱟᱢ ᱦᱚᱲ ᱠᱚ ᱵᱟᱦᱟᱱᱟᱭᱟ᱾ ᱦᱮᱸ? ᱤᱧ ᱫᱚ ᱩᱱᱠᱩ ᱠᱚ ᱦᱚᱲ ᱞᱮᱠᱟ ᱫᱚ ᱠᱚᱨᱚᱡ ᱢᱚᱨᱚᱡ ᱫᱚ ᱵᱟᱝ᱾ ᱤᱧ ᱦᱚᱸ ᱛᱷᱚᱲᱟ ᱵᱩᱡᱷᱟᱹᱣ ᱠᱤᱫᱟᱹᱧ ᱭᱟ, ᱫᱮᱞᱟ᱾ ᱧᱮᱞ ᱢᱮ ᱛᱤᱱᱟᱹᱜ ᱦᱟᱹᱨᱭᱟᱹᱲ ᱟᱞᱮ ᱥᱮᱭᱟᱜ ᱯᱟᱨᱠ, ᱮᱠᱫᱚᱢ ᱡᱟᱝᱜᱟᱞ ᱡᱷᱟᱲ ᱨᱮ᱾ ᱥᱟᱹᱨᱤ ᱜᱮ, ᱱᱚᱸᱰᱮ ᱢᱟ ᱯᱩᱨᱟᱹ ᱵᱮᱥ᱾ ᱤᱧ ᱫᱚ ᱯᱷᱳᱴᱳᱜ ᱥᱟᱱᱟᱭᱮᱫᱤᱧ ᱠᱟᱱᱟ᱾ ᱯᱷᱳᱴᱳ ᱞᱟᱹᱜᱤᱫ ᱮᱢ? ᱠᱮᱢᱨᱟᱢᱮᱱ, ᱠᱮᱢᱨᱟ ᱟᱹᱜᱩᱭ ᱢᱮ᱾ ᱠᱟᱛᱷᱟ, ᱠᱟᱛᱷᱟ, ᱠᱟᱛᱷᱟ ᱛᱤᱥᱮᱢ ᱮᱢ ᱠᱟᱹᱛᱤᱧ ᱠᱟᱱᱟ? ᱟᱢ ᱥᱮ ᱠᱮᱢᱨᱟ ᱫᱚᱧ ᱤᱫᱤᱭᱟ? ᱛᱤᱥᱮᱢ ᱨᱩᱣᱟᱹᱲ ᱠᱟᱹᱛᱤᱧ ᱠᱟᱱᱟ ᱭᱟ ᱫᱚᱠᱞᱟ? ᱥᱩᱠᱨᱤᱭᱮᱢ, ᱫᱮᱱ ᱡᱚᱞᱫᱤ ᱫᱮᱱ᱾ ᱛᱤᱥ ᱠᱟᱛᱷᱟᱢ ᱮᱢᱟᱣᱤᱧ ᱠᱟᱱᱟ ᱚᱱᱟ ᱨᱮᱭᱟᱜ ᱰᱮᱴ ᱞᱟᱹᱭ ᱢᱮ, ᱵᱟᱝᱠᱷᱟᱱ ᱵᱟᱝ ᱢᱤᱫ ᱛᱷᱟᱯᱟ ᱨᱮ ᱨᱟᱝ ᱞᱟᱝ ᱩᱰᱩᱠ ᱦᱚᱪᱚᱭ ᱛᱟᱢᱟ ᱢᱚᱪᱟ ᱠᱷᱚᱡ᱾ ᱦᱟᱹᱴ, ᱛᱷᱤᱨᱚᱜ ᱢᱮ, ᱛᱷᱤᱨᱚᱜ ᱢᱮ᱾ ᱠᱩᱲᱤ ᱟᱹᱜᱩ ᱠᱟᱫᱮ ᱟᱨ ᱮᱜᱮᱨ ᱫᱤᱧᱟ᱾ ᱛᱤᱱᱟᱹᱜ ᱦᱚᱲᱟᱜ ᱴᱟᱠᱟᱭ ᱞᱮᱲ ᱟᱠᱟᱫ ᱛᱮ ᱚᱱᱟᱛᱮ ᱮᱜᱮᱨ ᱫᱚᱭ ᱡᱚᱢ ᱫᱟᱭ᱾ ᱳ, ᱞᱟᱦᱟ ᱨᱮ ᱞᱟᱹᱭ ᱦᱚᱪᱚᱭ ᱥᱮ᱾ ᱠᱩᱲᱤ ᱥᱟᱢᱟᱝ ᱨᱮᱢ ᱵᱮᱤᱡᱽᱡᱚᱛᱚᱜ ᱠᱟᱱ, ᱦᱮᱸ ᱢᱟ, ᱟᱪᱪᱷᱟ, ᱵᱟᱫ ᱦᱟᱸᱜ᱾ ᱱᱚᱣᱟ ᱡᱟᱭᱜᱟ ᱨᱮ ᱤᱧ ᱦᱤᱨᱳ ᱞᱮᱠᱟ ᱟᱨ ᱱᱩᱭ ᱦᱤᱨᱳᱭᱤᱱ ᱞᱮᱠᱟ ᱞᱤᱧ ᱛᱤᱸᱜᱩ ᱠᱚᱜᱼᱟ ᱟᱨ ᱟᱢ ᱯᱷᱳᱴᱳ ᱞᱤᱧ ᱢᱮ᱾ ᱟᱨ ᱱᱚᱣᱟ ᱨᱮᱭᱟᱜ ᱠᱟᱪᱟ ᱫᱚ ᱢᱤᱫ ᱢᱟᱹᱦᱱᱟᱹ ᱵᱟᱫ ᱤᱧ ᱧᱟᱢᱟ᱾ ᱵᱟᱝ ᱠᱷᱟᱡ ᱱᱤᱛᱚᱜ ᱜᱤᱧ ᱮᱢᱟᱢ ᱠᱟᱱᱟ᱾ ᱚᱠᱟ ᱟᱛᱳ ᱨᱮᱱ ᱥᱤᱢᱮ ᱜᱷᱟᱹᱥᱤ ᱠᱮᱫᱮᱭᱟ, ᱛᱤᱱ ᱢᱟ ᱫᱷᱩᱲᱤ ᱰᱤᱜᱽᱞᱟᱹᱣ ᱮᱱ᱾ ᱚᱱᱟ ᱠᱷᱟᱹᱛᱤᱨ ᱛᱮ ᱪᱮᱱᱮᱞ ᱥᱟᱵᱥᱠᱨᱟᱭᱤᱵ ᱯᱮ ᱟᱨ ᱵᱷᱤᱰᱤᱭᱳ ᱞᱟᱭᱤᱠ ᱯᱮ᱾ ᱫᱟᱜ ᱢᱟ ᱱᱚᱛᱮ ᱦᱚᱸ ᱡᱚᱨᱚᱜ ᱠᱟᱱ᱾ ᱟᱢᱮᱢ ᱦᱮᱡ ᱮᱱᱟ ᱥᱮ ᱮᱠᱫᱚᱢ ᱵᱟᱱᱟᱨ ᱜᱨᱟᱦᱟᱠᱮᱢ ᱫᱟᱹᱲ ᱦᱚᱪᱚ ᱠᱮᱫ ᱠᱤᱱᱟ᱾ ᱟᱢ ᱵᱟᱲᱟᱭ ᱜᱮᱭᱟ ᱩᱱᱤ ᱚᱠᱚᱭ ᱛᱟᱦᱮᱸ ᱠᱟᱱ? ᱚᱠᱚᱭ ᱛᱟᱦᱮᱸ ᱠᱟᱱᱟ? ᱩᱱᱤ ᱫᱚ ᱟᱞᱮ ᱵᱤᱴᱤ ᱛᱟᱦᱮᱸ ᱠᱟᱱᱟ᱾ ᱦᱮᱸᱫᱟᱭᱟ, ᱟᱯᱮ ᱵᱤᱴᱤ ᱫᱚ ᱩᱱᱟᱹᱜ ᱛᱷᱤᱨᱚᱜ ᱢᱮ, ᱡᱟᱦᱟᱱᱟᱜ ᱟᱞᱚᱢ ᱨᱚᱲ ᱵᱟᱹᱲᱛᱤᱭᱟ᱾ ᱫᱮᱞᱟ᱾ ᱤᱧ ᱵᱟᱹᱧ ᱥᱚᱪᱮᱫ ᱛᱟᱦᱮᱱᱟ ᱢᱤᱫ ᱫᱤᱱ ᱦᱟᱸᱜ ᱦᱤᱡᱩᱜᱼᱟ ᱡᱟᱹᱨᱩᱲ᱾ ᱱᱩᱭ ᱚᱠᱚᱭ ᱠᱟᱱᱟᱭᱟ? ᱵᱟᱹᱧ ᱵᱟᱲᱟᱭᱟ ᱚᱠᱚᱭ ᱠᱟᱱ ᱪᱚ᱾ ᱯᱷᱳᱴᱳ ᱜᱮᱥᱮᱢ ᱦᱮᱡ ᱟᱠᱟᱱᱟ? ᱦᱮᱸ, ᱯᱷᱳᱴᱳ ᱜᱤᱧ ᱦᱮᱡ ᱟᱠᱟᱱᱟ᱾ ᱱᱮ ᱮᱸᱰᱮᱠᱷᱟᱱ ᱯᱷᱳᱴᱳ ᱞᱤᱧ ᱢᱮᱭᱟ᱾ ᱯᱷᱳᱴᱳᱭᱮᱫ ᱞᱤᱧᱟᱢ ᱥᱮ ᱢᱟᱡᱟᱠᱮᱫ ᱞᱤᱧᱟᱭᱟ? ᱭᱟ, ᱠᱮᱢᱨᱟ ᱨᱮ ᱢᱮᱫ ᱤᱧ ᱤᱫᱤᱭᱮᱫᱟ, ᱦᱮᱸᱫᱮᱜ ᱠᱟᱱᱟ ᱵᱮᱱ᱾ ᱵᱟᱝ ᱫᱚ ᱟᱢᱟᱜ ᱢᱮᱫᱦᱟ ᱜᱮ ᱥᱩᱛᱟᱹᱨ ᱵᱟᱹᱱᱩᱜ ᱛᱟᱢ? ᱵᱩᱡᱷᱟᱹᱣ ᱠᱤᱫᱟᱹᱧ, ᱛᱤᱥ ᱦᱚᱸ ᱵᱟᱭ ᱯᱷᱳᱴᱳ ᱢᱮᱭᱟ ᱱᱚᱝᱠᱟ ᱢᱚᱡᱽ ᱠᱩᱲᱤ ᱥᱟᱶ ᱛᱮᱫᱚ ᱱᱩᱭ ᱵᱩᱲᱵᱟᱠ ᱫᱚ᱾ ᱵᱟᱭ ᱤᱫᱤ ᱞᱤᱫᱤᱧᱟ, ᱢᱮᱱᱠᱷᱟᱱ ᱵᱮᱜᱽ ᱫᱩᱧ ᱫᱚᱦᱚ ᱠᱮᱫ ᱛᱟᱭᱟ᱾